था, जहाँ मतलब गांव से दूरी हो गई, जहाँ खाली कोई नहीं था, उस जगह पे उस लड़का को पकड़ लिया, जो साथ में थे लड़का, लड़की के साथ। उनको चाकू वगैरह दिखा के उनसे पर मारपीट किया, चाकू दिखाया, बोला कि चुपचाप तुम भागो यहाँ से। और लड़की के साथ ये लोग दोनों लड़का बारी बारी से गलत काम किया। ᱡᱚᱦᱟᱨ ᱥᱟᱱᱟᱢ ᱫᱤᱥᱚᱢ ᱯᱮᱲᱟ ᱠᱚᱣᱟᱜ ᱜᱮ ᱛᱮᱦᱮᱧᱟᱜ ᱫᱤᱱ ᱨᱮ ᱱᱚᱣᱟ ᱚᱱᱛᱚᱨ ᱟᱹᱨᱥᱤ ᱠᱷᱚᱱᱟᱜ ᱛᱮᱦᱮᱧᱟᱜ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱟᱨ ᱥᱟᱶᱛᱮ ᱤᱧ ᱯᱟᱦᱴᱟ ᱠᱷᱚᱱ ᱦᱚᱸ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱱᱚᱣᱟ ᱤᱧᱟᱹᱜ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱛᱮᱦᱮᱧ ᱫᱚ ᱟᱹᱰᱤ ᱢᱟᱨᱟᱝ ᱜᱷᱟᱴᱱᱟ ᱤᱫᱤ ᱠᱟᱛᱮ ᱥᱮ ᱟᱹᱰᱤ ᱫᱟᱨᱫᱽᱱᱟᱠ ᱜᱷᱟᱴᱱᱟ ᱜᱷᱟᱴᱟᱣ ᱟᱠᱟᱱ ᱱᱚᱣᱟ ᱤᱫᱤ ᱠᱟᱛᱮ ᱱᱚᱣᱟ ᱵᱷᱤᱰᱤᱭᱳ ᱛᱟᱞᱟᱛᱮᱧ ᱦᱮᱡ ᱟᱠᱟᱱ ᱛᱟᱵᱚᱱᱟ᱾ ᱡᱟᱦᱟᱸ ᱫᱚ ᱜᱚᱰᱰᱟ ᱡᱮᱞᱟ ᱨᱮᱱᱟᱜ ᱞᱟᱞᱢᱟᱹᱴᱤᱭᱟᱹ ᱛᱷᱟᱱᱟ ᱚᱱᱛᱚᱨᱜᱚᱛ ᱨᱮ ᱚᱠᱟ ᱦᱟᱹᱨ ᱨᱟᱠᱷᱟ ᱟᱛᱳ ᱢᱮᱱᱟᱜᱼᱟ, ᱟᱫᱚ ᱚᱱᱟ ᱦᱟᱹᱨ ᱨᱟᱠᱷᱟ ᱟᱛᱳ ᱟᱥᱯᱟᱥ ᱨᱮᱜᱮ ᱱᱚᱣᱟ ᱜᱷᱟᱴᱱᱟ ᱫᱚ ᱜᱷᱟᱴᱟᱣ ᱞᱮᱱ ᱛᱟᱦᱮᱸᱫ, ᱡᱟᱦᱟᱸ ᱫᱚ ᱟᱵᱚ ᱥᱟᱱᱛᱟᱞ ᱠᱩᱲᱤ ᱪᱮᱛᱟᱱ ᱨᱮ ᱡᱚᱞᱦᱟ ᱠᱚᱲᱟ ᱦᱚᱛᱮᱛᱮ ᱨᱮᱯ ᱥᱮ ᱥᱟᱢᱩᱦᱤᱠ ᱫᱩᱥᱠᱚᱨᱢᱮᱢ ᱢᱮᱛᱟᱜ, ᱱᱚᱣᱟ ᱜᱷᱟᱴᱱᱟ ᱜᱷᱟᱴᱟᱣ ᱞᱮᱱᱟ᱾ ᱟᱫᱚ ᱩᱱᱤ ᱠᱩᱲᱤ ᱚᱠᱟᱨᱮᱱ ᱠᱟᱱᱟ ᱟᱨ ᱥᱟᱶᱛᱮ ᱱᱚᱣᱟ ᱜᱷᱟᱴᱱᱟ ᱪᱮᱫ ᱞᱮᱠᱟᱨᱮ ᱦᱩᱭ ᱞᱮᱱᱟ ᱟᱨ ᱡᱚᱞᱦᱟ ᱠᱚᱲᱟ ᱚᱠᱟᱨᱮᱱ ᱠᱟᱱᱟ ᱠᱚ, ᱱᱚᱣᱟ ᱡᱚᱛᱚ ᱱᱚᱣᱟ ᱵᱷᱤᱰᱤᱭᱳ ᱛᱟᱞᱟᱛᱮᱧ ᱞᱟᱹᱭ ᱟᱯᱮᱭᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱴᱷᱮᱱ ᱱᱮᱦᱚᱨ ᱢᱮᱱᱟᱜᱼᱟ ᱡᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱠᱷᱟᱡ ᱜᱮ ᱱᱟᱦᱟᱜ ᱱᱚᱣᱟ ᱨᱮᱭᱟᱜ ᱯᱩᱨᱟᱹᱯᱩᱨᱤ ᱵᱚᱱ ᱵᱩᱡᱷᱟᱹᱣ ᱫᱟᱲᱮᱭᱟᱜᱼᱟ᱾ ᱟᱫᱚ ᱡᱚᱛᱚ ᱠᱷᱚᱱ ᱞᱟᱦᱟᱨᱮ ᱚᱱᱟ ᱜᱷᱟᱴᱱᱟ ᱦᱩᱭ ᱛᱟᱭᱚᱢ ᱡᱟᱦᱟᱸ ᱵᱮᱭᱟᱱ ᱠᱚ ᱮᱢ ᱞᱮᱫᱟ, ᱟᱫᱚ ᱚᱱᱟ ᱵᱮᱭᱟᱱ ᱨᱮᱭᱟᱜ ᱵᱷᱤᱰᱤᱭᱳ ᱠᱞᱤᱯ ᱛᱷᱚᱲᱟᱧ ᱧᱮᱞ ᱦᱚᱪᱚ ᱯᱮᱭᱟ᱾ ᱟᱫᱚ ᱚᱱᱟ ᱧᱮᱞ ᱞᱮᱯᱮ ᱟᱨ ᱤᱱᱟᱹ ᱛᱟᱭᱚᱢ ᱱᱟᱦᱟᱜ ᱟᱵᱚ ᱵᱚᱱ ᱠᱟᱛᱷᱟᱭᱟ᱾ तो बहुत बड़ा घटना घटी है यहाँ पे। कल की बात है, 3 बजे आसपास की बात है। एक आदिवासी लड़की है जो देवीपुर साइड बिलोंग करती है और लड़का, तो वो लड़की जा रही थी आपका, उसका साथ में एक लड़का था, साथ में दोनों साथ में जा रहे थे। उनका कर्मा गांव, कर्मा गांव है आपका, हरका से थोड़ा सा आगे कर्मा गांव पड़ता है। ललमटिया से लोग पैदल रैली होकर कर्मा जा रहे थे। उसी दरमियान में वहाँ बीच में एक दो लड़के थे जो शायद मुस्लिम लड़के हैं और कहीं ना कहीं हमको जो जानकारी मिली है वो बड़ागांव का ताल्लुका है। वो दोनों उन लोग के पीछा करते हुए जा रहे थे, शायद ऐसा लग रहा है जिस तरह से बताया जा रहा है। और वहाँ जब उन लोग खाली जगह पे पहुंचा, जहाँ मतलब गांव से दूरी हो गई, जहाँ खाली कोई नहीं था, उस जगह पे उस लड़का को पकड़ लिया जो साथ में थे, लड़का लड़की के साथ, उनको चाकू वगैरह दिखा के उनसे बड़े मारपीट किया, चाकू दिखाया, बोला कि चुपचाप तुम भागो यहाँ से, नहीं तो तुमको जान से वगैरह मार देंगे। वो लड़का बेचारा जान से वहाँ से डर से भाग के चला गया। भाग के वो गांव तरफ आ गया, क्योंकि वहाँ गांव से भी थोड़ा डिस्टेंस, दूरियां थी। और लड़की के साथ ये लोग दोनों लड़का बारी बारी से गलत काम किया। तब तक गांव वाला कोई तो बता चुका था, गांव वाला तब तक दौड़ के गया और रगड़ के दोनों लड़का को पकड़ने का प्रयास किया, जिसमें एक लड़का को पकड़ नहीं पाया और एक लड़का को ग्रामीणों ने पकड़ के उसको थाना में सुपुर्द कर दिया। ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱚᱱᱟ ᱵᱮᱭᱟᱱ ᱟᱯᱮ ᱯᱮ ᱟᱸᱡᱚᱢ ᱠᱮᱫᱟ᱾ ᱟᱫᱚ ᱱᱚᱣᱟ ᱜᱷᱚᱴᱚᱱᱟ ᱪᱮᱫ ᱞᱮᱠᱟᱛᱮ ᱦᱩᱭ ᱞᱮᱱᱟ, ᱱᱚᱣᱟ ᱟᱯᱮ ᱚᱲᱮ ᱚᱲᱯᱟᱜ ᱤᱧ ᱞᱟᱹᱭ ᱟᱯᱮᱭᱟ᱾ ᱡᱟᱦᱟᱸᱭ ᱠᱩᱲᱤ ᱪᱮᱛᱟᱱ ᱨᱮ ᱱᱚᱝᱠᱟᱱ ᱜᱷᱚᱴᱚᱱᱟ ᱜᱷᱚᱴᱟᱣ ᱞᱮᱱᱟ, ᱩᱱᱤ ᱠᱩᱲᱤ ᱫᱚ ᱨᱟᱡᱟᱵᱷᱤᱴᱟᱹ ᱛᱷᱟᱱᱟ ᱨᱮᱱ ᱠᱚ ᱞᱟᱹᱭ ᱠᱟᱱᱟ᱾ ᱟᱨ ᱩᱱᱤ ᱫᱚ ᱚᱸᱰᱮ ᱠᱷᱚᱱ ᱜᱟᱹᱰᱤ ᱛᱮ ᱦᱮᱡ ᱠᱟᱛᱮ, ᱟᱨ ᱩᱱᱤ ᱠᱩᱲᱤ ᱫᱚ ᱞᱟᱞᱢᱟᱹᱴᱤᱭᱟᱹ ᱪᱚᱠ ᱨᱮ ᱯᱷᱮᱰ ᱮᱱᱟ᱾ ᱟᱨ ᱞᱟᱞᱢᱟᱹᱴᱤᱭᱟᱹ ᱪᱚᱠ ᱨᱮ ᱯᱷᱮᱰ ᱠᱟᱛᱮ ᱟᱡ ᱨᱮᱱ ᱡᱚᱴᱟᱣ ᱠᱚᱲᱟ ᱡᱤᱛᱟᱹᱱ ᱦᱮᱢᱵᱨᱚᱢ ᱥᱟᱶ ᱧᱟᱯᱟᱢ ᱠᱟᱛᱮ ᱩᱱᱠᱤᱱ ᱫᱚ ᱵᱟᱱᱟ ᱦᱚᱲ ᱢᱤᱞᱟᱹᱣ ᱠᱟᱛᱮ, ᱚᱠᱟ ᱫᱚ ᱡᱤᱛᱟᱹᱱ ᱦᱮᱢᱵᱨᱚᱢ ᱛᱟᱠᱚᱣᱟᱜ ᱟᱛᱳ ᱠᱟᱨᱢᱟ, ᱚᱸᱰᱮ ᱠᱤᱱ ᱯᱟᱭᱫᱟᱞ ᱛᱮᱠᱤᱱ ᱢᱚᱸᱰᱷᱟᱭᱮᱱᱟ᱾ ᱚᱠᱟ ᱫᱚ ᱨᱮᱞ ᱞᱟᱭᱤᱱ ᱟᱲᱮ ᱟᱲᱮ ᱛᱮ ᱦᱚᱨ ᱪᱟᱞᱟᱣ ᱟᱠᱟᱱ, ᱚᱱᱟ ᱦᱚᱨ ᱛᱮᱜᱮ ᱠᱟᱨᱢᱟ ᱟᱛᱳ ᱠᱤᱱ ᱢᱚᱸᱰᱷᱟᱭᱮᱱᱟ᱾ ᱟᱫᱚ ᱪᱟᱞᱟᱜ ᱪᱟᱞᱟᱜ ᱛᱮ ᱟᱹᱰᱤ ᱥᱤᱛᱩᱝ ᱠᱟᱱᱛᱮ ᱦᱟᱹᱨᱟᱠᱷᱟ ᱟᱛᱳ ᱟᱥᱯᱟᱥ ᱨᱮᱜᱮ ᱢᱤᱫᱴᱟᱝ ᱫᱟᱨᱮ ᱵᱩᱴᱟᱹ ᱨᱮᱠᱤᱱ ᱫᱩᱲᱩᱵ ᱡᱤᱨᱟᱹᱣ ᱞᱮᱱᱟ᱾ ᱟᱨ ᱥᱟᱶᱛᱮ ᱩᱱᱠᱤᱱ ᱯᱮᱪᱷᱟ ᱨᱮ ᱡᱚᱞᱦᱟ ᱠᱚᱲᱟ ᱵᱟᱨᱭᱟ ᱠᱤᱱ ᱛᱟᱦᱮᱸ ᱠᱟᱱᱟ, ᱡᱟᱦᱟᱸᱭ ᱫᱚ ᱢᱤᱫᱴᱮᱡ ᱟᱜ ᱧᱩᱛᱩᱢ ᱫᱚ ᱠᱟᱱ ᱛᱟᱭᱟ ᱥᱟᱫᱤᱠ ᱟᱱᱥᱟᱨᱤ ᱟᱨ ᱫᱚᱥᱟᱨᱤᱡ ᱫᱚ ᱱᱟᱡᱤᱨ ᱟᱱᱥᱟᱨᱤ᱾ ᱟᱨ ᱥᱟᱫᱤᱠ ᱟᱱᱥᱟᱨᱤ ᱫᱚ ᱵᱷᱩᱸᱰᱟᱹᱭ ᱟᱛᱳ ᱨᱮᱱ ᱠᱚ ᱞᱟᱹᱭ ᱠᱟᱱᱟ, ᱟᱨ ᱥᱟᱶᱛᱮ ᱱᱟᱡᱤᱨ ᱟᱱᱥᱟᱨᱤ, ᱩᱱᱤ ᱫᱚ ᱞᱟᱞᱢᱟᱹᱴᱤᱭᱟᱹ ᱦᱟᱹᱴᱤᱭᱟᱹ ᱟᱲᱮ ᱨᱮᱜᱮ ᱩᱱᱠᱩᱣᱟᱜ ᱚᱲᱟᱜ ᱫᱚ ᱢᱮᱱᱟᱜᱼᱟ᱾ ᱛᱚᱵᱮ ᱠᱷᱟᱱ ᱩᱱᱠᱤᱱ ᱯᱮᱪᱷᱟ ᱠᱤᱱ ᱞᱟᱜᱟᱣᱱᱟ ᱩᱱᱠᱤᱱ ᱠᱩᱲᱤ ᱟᱨ ᱠᱚᱲᱟ ᱪᱮᱛᱟᱱ ᱨᱮ᱾ ᱩᱱᱠᱤᱱ ᱫᱚ ᱩᱱᱠᱤᱱ ᱯᱮᱪᱷᱟ ᱯᱮᱪᱷᱟ ᱛᱮᱠᱤᱱ ᱪᱟᱞᱟᱣᱱᱟ᱾ ᱠᱷᱟᱱ ᱜᱮ ᱡᱤᱛᱟᱹᱱ ᱟᱨ ᱩᱱᱤ ᱠᱩᱲᱤ ᱫᱚ ᱚᱱᱛᱮ ᱨᱮ ᱥᱤᱛᱩᱝ ᱤᱭᱟᱹᱛᱮ ᱚᱸᱰᱮ ᱢᱤᱫᱴᱟᱝ ᱫᱟᱨᱮ ᱵᱩᱴᱟᱹ ᱨᱮᱠᱤᱱ ᱫᱩᱲᱩᱵ ᱡᱤᱨᱟᱹᱣ ᱮᱱᱟ᱾ ᱫᱩᱲᱩᱵ ᱡᱤᱨᱟᱹᱣ ᱮᱱ ᱠᱷᱟᱱ ᱚᱸᱰᱮ ᱩᱱᱠᱤᱱ ᱡᱚᱞᱦᱟ ᱠᱚᱲᱟ ᱫᱚ, ᱚᱠᱚᱭ ᱫᱚ ᱥᱟᱫᱤᱠ ᱟᱱᱥᱟᱨᱤ ᱟᱨ ᱱᱟᱡᱤᱨ ᱟᱱᱥᱟᱨᱤ, ᱩᱱᱠᱤᱱ ᱫᱚ ᱩᱱᱠᱤᱱ ᱴᱷᱮᱱ ᱠᱤᱱ ᱥᱟᱴᱷᱟᱣ ᱮᱱᱟ᱾ ᱟᱨ ᱥᱟᱴᱷᱟᱣ ᱠᱟᱛᱮ ᱩᱱᱤ ᱠᱚᱲᱟ ᱯᱩᱨᱟᱹ ᱠᱤᱱ ᱫᱷᱟᱢᱠᱟᱣ ᱠᱮᱫᱮᱭᱟ᱾ ᱫᱷᱟᱢᱠᱟᱣ ᱠᱟᱛᱮ ᱜᱚᱡ ᱦᱟᱹᱵᱤᱡ ᱨᱮᱭᱟᱜ ᱫᱷᱟᱢᱠᱤ ᱠᱤᱱ ᱮᱢᱟᱣᱟᱫᱮᱭᱟ ᱟᱨ ᱪᱷᱩᱨᱤ ᱠᱤᱱ ᱩᱰᱩᱠ ᱠᱮᱫᱟ ᱟᱨ ᱩᱱᱠᱤᱱ ᱠᱤᱱ ᱵᱚᱛᱚᱨ ᱦᱚᱪᱚ ᱠᱮᱫᱮᱭᱟ, ᱫᱷᱟᱢᱠᱟᱣ ᱠᱮᱫᱮᱭᱟ ᱠᱤᱱ᱾ ᱟᱨ ᱚᱱᱠᱟᱛᱮ ᱩᱱᱤ ᱠᱚᱲᱟ ᱫᱚ ᱚᱸᱰᱮ ᱠᱷᱚᱡ ᱫᱚᱭ ᱫᱟᱹᱲ ᱠᱮᱫᱟ᱾ ᱟᱨ ᱚᱸᱰᱮ ᱠᱷᱚᱡ ᱮ ᱫᱟᱹᱲ ᱠᱮᱫ ᱠᱷᱟᱱ ᱩᱱᱤᱠᱤᱱ ᱡᱚᱞᱦᱟ ᱠᱚᱲᱟ ᱫᱚ ᱚᱸᱰᱮ ᱛᱟᱠ ᱠᱤᱱ ᱧᱟᱢ ᱠᱮᱫᱟ᱾ ᱟᱨ ᱚᱱᱠᱟ ᱞᱮᱠᱟᱛᱮ ᱩᱱᱠᱤᱱ ᱫᱚ ᱩᱱᱤ ᱠᱩᱲᱤ ᱫᱚ ᱜᱟᱡᱟᱲ ᱥᱮᱫ ᱠᱤᱱ ᱚᱨ ᱤᱫᱤ ᱠᱮᱫᱮᱭᱟ᱾ ᱟᱨ ᱜᱟᱡᱟᱲ ᱥᱮᱫ ᱠᱤᱱ ᱚᱨ ᱤᱫᱤ ᱠᱮᱫᱮ ᱛᱮ ᱵᱟᱨᱮ ᱵᱟᱨᱮ ᱛᱮ ᱩᱱᱠᱤᱱ ᱫᱚ ᱱᱟᱦᱟᱪᱟᱨ ᱥᱮ ᱫᱩᱥᱠᱚᱨᱢ ᱠᱤᱱ ᱮᱦᱚᱵ ᱮᱱᱟ᱾ ᱠᱷᱟᱱ ᱜᱮ ᱚᱠᱚᱭ ᱡᱤᱛᱟᱹᱱ ᱦᱮᱢᱵᱨᱚᱢ, ᱩᱱᱤ ᱫᱚ ᱦᱟᱹᱨ ᱨᱟᱠᱷᱟ ᱟᱛᱳᱭ ᱫᱟᱹᱲ ᱤᱫᱤ ᱠᱮᱫᱟ᱾ ᱟᱨ ᱦᱟᱹᱨ ᱨᱟᱠᱷᱟ ᱨᱮᱱ ᱦᱚᱲᱮ ᱦᱚᱦᱚ ᱡᱩᱴᱟᱹᱣ ᱠᱮᱫ ᱠᱚᱣᱟ᱾ ᱦᱚᱦᱚ ᱡᱩᱴᱟᱹᱣ ᱠᱟᱛᱮ ᱦᱤᱡᱩᱜ ᱵᱟᱲᱟᱜ ᱛᱮᱜᱮ ᱤᱱᱟᱹᱜ ᱛᱮᱜᱮ ᱛᱷᱚᱲᱟ ᱞᱮᱴ ᱫᱚ ᱦᱩᱭᱱᱟ᱾ ᱛᱚᱵ ᱛᱚᱠ ᱩᱱᱠᱤᱱ ᱚᱠᱚᱭ ᱡᱚᱞᱦᱟ ᱠᱚᱲᱟ ᱠᱟᱱᱟ ᱠᱤᱱ, ᱟᱹᱠᱤᱱᱟᱜ ᱠᱟᱹᱢᱤ ᱫᱚ ᱦᱟᱸᱰᱮ ᱠᱤᱱ ᱯᱩᱨᱟᱹᱣ ᱦᱟᱛᱟᱲ ᱟᱠᱟᱫ ᱛᱟᱦᱮᱱᱟ, ᱥᱮ ᱩᱱᱠᱤᱱ ᱠᱤᱱ ᱱᱟᱦᱟᱪᱟᱨ ᱥᱮ ᱫᱩᱥᱠᱚᱨᱢ ᱫᱚᱠᱤᱱ ᱠᱟᱹᱢᱤ ᱪᱩᱠᱟᱹᱣ ᱟᱠᱟᱫ ᱛᱟᱦᱮᱱᱟ᱾ ᱟᱫᱚ ᱤᱱᱟᱹ ᱚᱠᱛᱮ ᱨᱮᱜᱮ ᱩᱱᱠᱩ ᱦᱟᱹᱨ ᱨᱟᱠᱷᱟ ᱨᱮᱱ ᱦᱚᱲ ᱥᱟᱶᱛᱮ ᱩᱱᱠᱩ ᱠᱚ ᱦᱮᱡ ᱮᱱᱟ᱾ ᱟᱨ ᱦᱮᱡ ᱠᱟᱛᱮ ᱩᱱᱠᱩ ᱫᱚ ᱧᱟᱢ ᱠᱮᱫ ᱠᱚᱣᱟ ᱠᱚ᱾ ᱟᱨ ᱧᱟᱢ ᱠᱟᱛᱮ ᱚᱸᱰᱮ ᱜᱮ ᱞᱟᱜᱟ ᱞᱟᱜᱟᱛᱮ ᱥᱟᱫᱤᱠ ᱟᱱᱥᱟᱨᱤ, ᱚᱠᱚᱭ ᱫᱚᱭ ᱵᱷᱩᱸᱰᱟᱹᱭ ᱨᱮᱱ ᱠᱟᱱᱟ, ᱩᱱᱤ ᱫᱚᱠᱚ ᱥᱟᱵ ᱠᱮᱫᱮᱭᱟ᱾ ᱟᱨ ᱥᱟᱶᱛᱮ ᱚᱠᱚᱭ ᱱᱟᱡᱤᱨ ᱟᱱᱥᱟᱨᱤ ᱠᱟᱱᱟᱭ, ᱩᱱᱤ ᱫᱚ ᱵᱟᱠᱚ ᱥᱟᱵ ᱫᱟᱲᱮᱭᱟᱫᱮᱭᱟ, ᱩᱱᱤ ᱫᱚᱭ ᱫᱟᱹᱲ ᱠᱮᱫᱟ᱾ ᱟᱨ ᱚᱱᱠᱟ ᱥᱟᱵ ᱠᱟᱛᱮ ᱩᱱᱤ ᱫᱚ ᱛᱷᱟᱱᱟ ᱨᱮᱠᱚ ᱤᱫᱤ ᱠᱮᱫᱮᱭᱟ, ᱞᱟᱞᱢᱟᱹᱴᱤᱭᱟᱹ ᱛᱷᱟᱱᱟ ᱨᱮ ᱚᱸᱰᱮ ᱠᱚ ᱡᱤᱢᱟᱹ ᱠᱟᱫᱮᱭᱟ᱾ ᱛᱚᱵᱮ ᱠᱷᱟᱱ ᱞᱟᱞᱢᱟᱹᱴᱤᱭᱟᱹ ᱛᱷᱟᱱᱟ ᱨᱮᱱ ᱯᱩᱞᱤᱥ ᱫᱚ ᱱᱚᱣᱟ ᱢᱟᱢᱞᱟ ᱨᱮᱭᱟᱜ ᱡᱟᱸᱪ ᱯᱟᱲᱛᱟᱞ ᱠᱟᱛᱮ ᱥᱟᱫᱤᱠ ᱟᱱᱥᱟᱨᱤ ᱫᱚ ᱡᱮᱞ ᱨᱮᱠᱚ ᱟᱫᱮᱨ ᱠᱮᱫᱮᱭᱟ᱾ ᱥᱟᱶᱛᱮ ᱱᱟᱡᱤᱨ ᱟᱱᱥᱟᱨᱤ ᱥᱟᱵᱮ ᱞᱟᱹᱜᱤᱫ ᱛᱮᱦᱚᱸ ᱟᱹᱰᱤ ᱠᱩᱨᱩᱢᱩᱴᱩ ᱠᱚ ᱪᱷᱩᱴᱟᱹᱣ ᱠᱟᱱᱟ ᱟᱨ ᱟᱹᱰᱤ ᱟᱸᱴ ᱠᱚ ᱪᱷᱟᱯᱟ ᱢᱟᱨᱤᱭᱮᱫ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱟᱵᱚ ᱵᱚᱱ ᱦᱩᱫᱤᱥᱟ, ᱱᱩᱠᱩ ᱡᱚᱞᱦᱟ ᱟᱵᱚ ᱪᱮᱛᱟᱱ ᱨᱮ, ᱟᱵᱚ ᱥᱟᱱᱛᱟᱞ ᱠᱩᱲᱤ ᱪᱮᱛᱟᱱ ᱨᱮ ᱱᱟᱦᱟᱪᱟᱨ ᱞᱟᱹᱜᱤᱫ ᱛᱮ ᱱᱩᱱᱟᱹᱜ ᱟᱸᱴ ᱯᱨᱚᱭᱟᱥ ᱡᱮ ᱫᱤᱱ ᱵᱟᱭ ᱫᱤᱱ ᱱᱚᱝᱠᱟᱱᱟᱜ ᱜᱷᱚᱴᱱᱟ ᱦᱩᱭᱩᱜ ᱛᱮᱜᱮ ᱛᱟᱦᱮᱱ ᱠᱟᱱᱟ᱾ ᱟᱹᱰᱤ ᱞᱟᱜᱟᱛᱟᱨ ᱱᱚᱣᱟ ᱜᱷᱚᱴᱚᱱᱟ ᱜᱷᱟᱴᱟᱜ ᱛᱮᱜᱮ ᱛᱟᱦᱮᱱ ᱠᱟᱱᱟ ᱡᱮ ᱡᱚᱞᱦᱟ ᱠᱚᱲᱟ ᱟᱨ ᱦᱚᱲ ᱠᱩᱲᱤ ᱪᱮᱛᱟᱱ ᱨᱮ ᱱᱚᱝᱠᱟ ᱱᱟᱦᱟᱪᱟᱨ ᱮᱫᱟ ᱠᱚ᱾ ᱱᱚᱣᱟ ᱜᱷᱚᱴᱚᱱᱟ ᱫᱚ ᱟᱹᱰᱤ ᱞᱟᱜᱟᱛᱟᱨ ᱦᱩᱭᱩᱜ ᱛᱮᱜᱮ ᱛᱟᱦᱮᱱ ᱠᱟᱱᱟ᱾ ᱟᱫᱚ ᱱᱚᱣᱟ ᱜᱷᱚᱴᱚᱱᱟ ᱪᱮᱫ ᱞᱮᱠᱟᱛᱮ ᱦᱩᱭᱩᱜ ᱠᱟᱱᱟ? ᱱᱩᱠᱩ ᱡᱚᱞᱦᱟ ᱟᱵᱚ ᱥᱟᱱᱛᱟᱞ ᱪᱮᱛᱟᱱ ᱨᱮ ᱱᱚᱣᱟ ᱠᱟᱹᱢᱤ ᱞᱟᱹᱜᱤᱫ ᱛᱮ, ᱱᱚᱝᱠᱟᱱᱟᱜ ᱱᱟᱦᱟᱪᱟᱨ ᱞᱟᱹᱜᱤᱫ ᱛᱮ ᱪᱤᱠᱟᱹᱛᱮ ᱯᱟᱨᱢᱳᱥᱚᱱ ᱠᱚ ᱧᱟᱢ ᱮᱫᱟ ᱥᱮ ᱚᱠᱟ ᱴᱷᱮᱡ ᱫᱟᱲᱮ ᱠᱚ ᱧᱟᱢ ᱮᱫᱟ, ᱱᱩᱠᱩᱣᱟᱜ ᱫᱟᱲᱮ ᱚᱠᱟ ᱴᱷᱮᱡ ᱢᱮᱱᱟᱜᱼᱟ, ᱪᱮᱫ ᱞᱮᱠᱟᱨᱮ ᱱᱩᱠᱩ ᱱᱚᱝᱠᱟ ᱫᱤᱱ ᱵᱟᱭ ᱫᱤᱱ ᱠᱟᱹᱢᱤ ᱞᱟᱹᱜᱤᱫ ᱠᱚ ᱪᱷᱩᱴᱟᱹᱣ ᱠᱟᱱᱟ, ᱱᱚᱣᱟ ᱯᱟᱣᱟᱨ ᱱᱩᱠᱩ ᱚᱠᱟ ᱠᱷᱚᱱ ᱦᱤᱡᱩᱜ ᱠᱟᱱ ᱛᱟᱠᱚᱣᱟ, ᱪᱤᱠᱟᱹᱛᱮ ᱱᱚᱣᱟ ᱯᱟᱣᱟᱨ ᱠᱚ ᱧᱟᱢ ᱮᱫᱟ? ᱟᱫᱚ ᱚᱱᱟ ᱵᱟᱠᱷᱨᱟ ᱛᱮᱜᱮ ᱢᱤᱫᱴᱟᱝ ᱦᱩᱰᱤᱧ ᱢᱟᱪᱷᱟ ᱵᱷᱤᱰᱤᱭᱳ ᱠᱞᱤᱯ ᱤᱧ ᱩᱫᱩᱜ ᱟᱯᱮᱭᱟ, ᱱᱚᱣᱟ ᱧᱮᱞ ᱞᱮᱯᱮ, ᱤᱱᱟᱹ ᱵᱟᱫ ᱟᱵᱚ ᱟᱨᱦᱚᱸ ᱟᱵᱚ ᱵᱚᱱ ᱠᱟᱛᱷᱟᱭᱟ᱾ लेकिन कहीं ना कहीं आप देख लीजिएगा, वो आप बलात्कारी को कहीं ना कहीं प्रमोशन किया जाता है, उसको उपहार दिया जाता है। ये उपहार देने का कारण ही कहीं ना कहीं उन लोग का मोनोपोली, इस तरह का जो गंदा सोच का जो रहता है ना उन लोग का, उन लोग को कहीं ना कहीं ये कारण से उन लोग को थोड़ा प्रोत्साहन हो रहा है और हिम्मत करता है। तो ये इस तरह का लोगों को, बलात्कारी लोगों को अलग से फिर 1-1 लाख देना, इंदिरा आवास देना, सरकारी नौकरी देना, कहीं ना कहीं ये इस तरह का नहीं होना चाहिए। और कहीं इस तरह का जो कर रहे हैं ना, कहीं ना कहीं इसी का देन है ये नतीजा जो कि आज ये ललमुटिया थाना में भी हुआ है। ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚ, ᱱᱚᱜᱼᱚᱭ ᱱᱚᱝᱠᱟᱱ ᱠᱟᱛᱷᱟ ᱠᱟᱱᱟ ᱡᱮ ᱱᱩᱠᱩ ᱡᱚᱞᱦᱟ ᱥᱮ ᱱᱩᱠᱩ ᱢᱩᱥᱞᱟᱹ, ᱱᱩᱠᱩ ᱚᱠᱟ ᱞᱮᱠᱟᱛᱮ ᱯᱟᱣᱟᱨ ᱠᱚ ᱧᱟᱢ ᱮᱫᱟ, ᱪᱮᱫ ᱞᱮᱠᱟᱛᱮ ᱯᱟᱣᱟᱨ ᱠᱚ ᱧᱟᱢ ᱮᱫᱟ, ᱱᱚᱣᱟ ᱟᱯᱮ ᱯᱮ ᱟᱸᱡᱚᱢ ᱠᱮᱫᱟ ᱟᱨ ᱯᱮ ᱵᱩᱡᱷᱟᱹᱣ ᱠᱮᱫᱟ ᱡᱮ ᱱᱩᱠᱩ ᱫᱚ ᱱᱚᱜᱼᱚ ᱱᱚᱝᱠᱟ ᱞᱟᱦᱟᱨᱮ ᱚᱠᱟ ᱜᱷᱚᱴᱚᱱᱟ ᱦᱩᱭ ᱞᱮᱱ, ᱚᱱᱟ ᱜᱷᱚᱴᱚᱱᱟ ᱨᱮᱦᱚᱸ ᱱᱚᱜᱼᱚ ᱱᱚᱝᱠᱟ ᱡᱩᱫᱤ ᱩᱱᱠᱩ ᱪᱮᱛᱟᱱ ᱨᱮ ᱡᱟᱦᱟᱸ ᱪᱤᱠᱟᱹᱜ ᱠᱟᱱ ᱠᱷᱟᱡ, ᱩᱱᱠᱩ ᱞᱟᱹᱜᱤᱫ ᱛᱮ ᱥᱚᱨᱠᱟᱨᱮ ᱛᱤᱸᱜᱩ ᱟᱠᱟᱱᱟ, ᱱᱮᱛᱟ ᱢᱮᱱᱟᱜ ᱠᱚᱣᱟ ᱠᱚ ᱜᱚᱲᱚ ᱟᱠᱚ ᱞᱟᱹᱜᱤᱫ᱾ ᱟᱨ ᱱᱚᱜᱼᱚ ᱱᱚᱝᱠᱟ ᱞᱮᱠᱟᱛᱮ ᱱᱩᱠᱩ ᱯᱟᱣᱟᱨ ᱠᱚ ᱧᱟᱢ ᱮᱫᱟ ᱟᱨ ᱫᱤᱱ ᱵᱟᱭ ᱫᱤᱱ ᱱᱚᱣᱟ ᱜᱷᱚᱴᱚᱱᱟᱭ ᱞᱟᱹᱜᱤᱫ ᱛᱮ ᱱᱩᱠᱩ ᱯᱟᱣᱟᱨ ᱠᱚ ᱵᱩᱡᱷᱟᱹᱣ ᱮᱫᱟ ᱟᱨ ᱱᱚᱣᱟ ᱜᱷᱚᱴᱚᱱᱟ ᱠᱚ ᱜᱷᱟᱴᱟᱣ ᱮᱫᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱴᱷᱮᱱ ᱟᱯᱮ ᱯᱮ ᱵᱩᱡᱷᱟᱹᱣ ᱠᱮᱫ ᱜᱮᱭᱟ᱾ ᱛᱮᱦᱮᱧᱟᱜ ᱜᱷᱚᱴᱚᱱᱟ ᱫᱚ ᱱᱮᱜᱼᱮ ᱱᱮᱝᱠᱟ ᱛᱟᱦᱮᱸ ᱠᱟᱱᱟ ᱟᱨ ᱛᱮᱦᱮᱧᱟᱜ ᱠᱷᱚᱵᱚᱨ ᱫᱚ ᱱᱤᱭᱟᱹ ᱛᱟᱦᱮᱸ ᱠᱟᱱᱟ᱾ ᱟᱫᱚ ᱱᱚᱣᱟ ᱵᱟᱠᱷᱨᱟ ᱛᱮ ᱟᱯᱮᱭᱟᱜ ᱦᱩᱫᱤᱥ, ᱟᱯᱮᱭᱟᱜ ᱵᱤᱪᱟᱹᱨ ᱱᱚᱣᱟ ᱠᱚᱢᱮᱱᱴ ᱛᱟᱞᱟ ᱛᱮᱯᱮ ᱠᱚᱢᱮᱱᱴ ᱛᱟᱵᱚᱱᱟ ᱟᱨ ᱯᱮ ᱵᱟᱰᱟᱭ ᱦᱚᱪᱚᱧ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱᱟ᱾ ᱛᱚᱵᱮ ᱠᱷᱟᱱ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ ᱟᱨ ᱡᱟᱹᱥᱛᱤ ᱥᱮ ᱡᱟᱹᱥᱛᱤ ᱥᱮᱭᱟᱨ ᱛᱟᱵᱚᱱ ᱯᱮ᱾ ᱟᱨ ᱥᱟᱶᱛᱮ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ ᱟᱹᱰᱤ ᱩᱥᱟᱹᱨᱟ ᱜᱮᱵᱚᱱ ᱧᱟᱯᱟᱢᱟ᱾ ᱢᱟ ᱛᱚᱵᱮ ᱱᱤᱛᱚᱜ ᱫᱚ ᱥᱟᱱᱟᱢ ᱠᱚ ᱡᱚᱦᱟᱨ᱾